ᱵᱟᱲᱟᱭᱟ ᱯᱟᱨᱟᱥᱱᱟᱛᱷ ᱥᱮ, ᱟᱨ ᱩᱱᱟᱹᱜ ᱢᱚᱡᱽ ᱥᱮ ᱱᱚᱣᱟ ᱠᱚᱨᱮ ᱯᱩᱨᱟᱹ ᱮᱠᱫᱚᱢ ᱦᱟᱨᱟ ᱵᱷᱟᱨᱟ᱾ ᱟᱨ ᱚᱱᱛᱮ ᱟᱵᱚ ᱥᱮᱫ ᱦᱚᱸ ᱦᱮᱱᱟᱜ ᱜᱮᱭᱟ, ᱢᱮᱱᱠᱷᱟᱱ ᱱᱚᱛᱮ ᱫᱚ ᱡᱟᱹᱥᱛᱤ ᱜᱮᱭᱟ᱾ ᱟᱨ ᱫᱟᱨᱮ ᱠᱟᱞᱛᱮ ᱟᱹᱰᱤ ᱞᱟᱹᱴᱩ ᱞᱟᱹᱴᱩ ᱥᱟᱨᱡᱚᱢ ᱫᱟᱨᱮ ᱠᱚᱦᱚᱸ ᱨᱚᱰ ᱟᱲᱮ ᱟᱲᱮ ᱛᱮ ᱧᱮᱞᱚᱜ ᱠᱟᱱᱟ᱾ ᱦᱮᱸ? ᱵᱩᱨᱩ ᱟᱲᱮ ᱟᱲᱮ ᱛᱮᱜᱮ ᱵᱟᱝ? ᱟᱨ ᱱᱤᱭᱟᱹᱴᱟᱜ ᱜᱟᱹᱰᱤ ᱨᱮᱫᱚ ᱯᱩᱱ ᱦᱚᱲ ᱜᱮ ᱢᱮᱱᱟᱜ ᱞᱮᱭᱟ᱾ ᱞᱚᱞᱤᱛᱟ ᱫᱤᱫᱤ, ᱢᱚᱱᱳᱡᱽ, ᱚᱱᱛᱮ ᱢᱤᱥᱨᱤ ᱢᱮᱱᱟᱭᱟ, ᱟᱨ ᱞᱟᱦᱟ ᱨᱮ ᱢᱮᱱᱟᱭᱟ᱾ ᱦᱟᱱᱟ ᱞᱟᱦᱟ ᱥᱮᱫ ᱨᱮᱱᱟᱜ ᱜᱟᱹᱰᱤ ᱨᱮᱫᱚ ᱵᱟᱹᱵᱩ ᱛᱟᱠᱚ ᱢᱮᱱᱟᱜ ᱠᱚᱣᱟ᱾ ᱱᱚᱜᱼᱚᱭ ᱱᱚᱝᱠᱟ ᱩᱱᱤ ᱟᱵᱚ ᱦᱟᱛᱟᱣ ᱛᱟᱭᱟ᱾ ᱟᱨ ᱱᱚᱛᱮ ᱨᱮ ᱩᱫ ᱞᱮ ᱧᱟᱢ ᱠᱟᱜ ᱥᱮ᱾ ये मशरूम ही है। कैसे दे रहे हैं? हाँ? 250 रुपया। 250 रुपया। मतलब टेस्टी ही वाला लगेगा, ये वाला खटखट लगेगा केवल। पता है। उधर भी मिलेगा, आगे भी। ᱩᱫ ᱧᱮᱞ ᱛᱮᱞᱮ ᱟᱠᱵᱟᱠᱟᱣ ᱠᱟᱱᱟ, ᱵᱟᱹᱵᱩ ᱟᱡ ᱯᱟᱭ ᱟᱠᱵᱟᱠᱟᱣ ᱠᱟᱜ ᱞᱮᱭᱟ ᱱᱩᱭ᱾ छाता बोलता है, छाता। ᱪᱷᱟᱛᱮ, ᱦᱮᱸ᱾ ᱟᱨ ᱱᱚᱛᱮ ᱢᱚᱱᱳᱡᱽ ᱮ ᱦᱟᱛᱟᱣᱮᱫ ᱛᱟᱵᱮᱱᱟ, ᱵᱟᱪᱷᱟᱣᱮᱫ ᱛᱟᱞᱮᱭᱟ᱾ ᱦᱮᱸ᱾ ᱱᱚᱜᱼᱚᱭ ᱵᱩᱴᱟᱹ ᱠᱚ ᱞᱮ ᱦᱟᱛᱟᱣ ᱠᱮᱫᱟ᱾ ᱟᱫᱚ ᱵᱩᱴᱟᱹ ᱟᱨ ᱱᱚᱛᱮ ᱥᱟᱲ᱾ ᱪᱮᱫ ᱢᱟᱱᱚᱥ, ᱛᱤᱭᱳᱜ ᱦᱩᱭᱱᱟ? ᱦᱮᱸ, ᱛᱤᱭᱳᱜ ᱠᱮᱫᱟ ᱵᱚᱱ᱾ ᱛᱤᱭᱳᱜ ᱠᱮᱫᱟ ᱵᱚᱱ, ᱦᱟᱱᱮ ᱵᱩᱨᱩ ᱧᱮᱞᱚᱜ ᱠᱟᱱᱟ, ᱚᱱᱟ ᱵᱩᱨᱩ ᱨᱮᱜᱮ ᱫᱮᱡᱚᱜ ᱦᱩᱭᱩᱜᱼᱟ ᱥᱮ ᱵᱟᱝ? ᱦᱮᱸ᱾ ᱚ᱾ ᱢᱟᱨᱟᱝ ᱵᱩᱨᱩ ᱡᱩᱜᱽ ᱡᱟᱦᱮᱨ᱾ ᱚ, ᱱᱤᱛᱚᱜ ᱫᱚ ᱯᱩᱨᱟᱹ ᱡᱟᱢ ᱨᱮᱞᱮ ᱯᱷᱟᱸᱥᱟᱣ ᱮᱱᱟ᱾ ᱜᱚᱴᱟ ᱥᱮᱫ ᱜᱮ ᱜᱟᱹᱰᱤ, ᱚᱠᱟ ᱥᱮᱫ ᱵᱟᱝ ᱧᱮᱞᱚᱜ ᱠᱟᱱᱟ᱾ ᱩᱥᱩᱞ ᱜᱮᱭᱟ᱾ ᱛᱟᱭᱱᱚᱢ ᱥᱮᱫ ᱦᱟᱱᱮ ᱯᱩᱨᱟᱹ ᱵᱩᱨᱩ ᱛᱤᱭᱟᱹᱜ ᱮᱱᱟ ᱥᱮ? ᱦᱮᱸ ᱢᱟᱱᱚᱡᱽ, ᱪᱮᱫᱟᱜ ᱥᱮ ᱟᱞᱚᱢ ᱜᱚᱡ ᱠᱟᱛᱟ ᱵᱚᱱᱟ᱾ ᱥᱚᱨᱤ, ᱱᱩᱭ ᱴᱷᱮᱱ ᱵᱚᱞᱚᱜ ᱞᱟᱹᱜᱤᱫ᱾ ᱟᱨ ᱤᱧ ᱱᱚᱣᱟ ᱡᱟᱢ ᱥᱚᱢᱚᱭ ᱨᱮᱦᱚᱸ ᱠᱚ ᱞᱟᱦᱟᱜ ᱞᱟᱹᱜᱤᱫ ᱦᱚᱲ ᱠᱚ ᱠᱳᱥᱤᱥᱟ᱾ ᱩᱱᱤ ᱜᱟᱹᱰᱤ ᱵᱟᱞᱟ ᱮᱠᱫᱚᱢᱮ ᱞᱟᱦᱟ ᱜᱚᱫ ᱠᱟᱱᱟ᱾ ᱱᱚᱸᱰᱮ ᱨᱟᱠᱟᱵᱚᱜ ᱞᱟᱹᱜᱤᱫ ᱛᱤᱱᱟᱹᱜ ᱜᱷᱟᱹᱲᱤᱡ ᱞᱟᱜᱟᱣ ᱞᱮᱭᱟ ᱦᱟᱸᱜ ᱪᱚ ᱪᱮᱫ᱾ ᱦᱮᱸ? ᱟᱹᱰᱤ ᱵᱷᱤᱲ ᱱᱚᱸᱰᱮ᱾ ᱛᱮᱦᱮᱧ ᱟᱨᱦᱚᱸ 15 ᱟᱜᱚᱥᱴ ᱤᱭᱟᱹᱛᱮ ᱡᱟᱹᱱᱤᱡ ᱟᱨᱦᱚᱸ ᱚᱱᱟᱛᱮ ᱵᱷᱤᱲᱚᱜ ᱠᱟᱱᱟ᱾ ᱞᱟᱦᱟ ᱵᱮᱱ ᱦᱮᱡ ᱞᱮᱜᱟᱣ ᱟᱠᱟᱱ ᱜᱮᱭᱟ? ᱵᱟᱝ᱾ ᱛᱮᱦᱮᱧ ᱜᱮ ᱯᱨᱚᱛᱷᱚᱢ ᱡᱟᱛᱨᱟ᱾ ᱛᱚ ᱱᱤᱛᱚᱜ ᱫᱚ ᱥᱮᱴᱮᱨ ᱦᱩᱭᱱᱟ ᱯᱟᱨᱟᱥᱱᱟᱛᱷ, ᱟᱨ ᱢᱤᱫᱴᱮᱱ ᱱᱚᱰᱮ ᱜᱮᱥᱴ ᱨᱩᱢ ᱨᱮ ᱢᱤᱫ ᱜᱷᱟᱹᱲᱤᱡ ᱡᱤᱨᱟᱹᱜ ᱞᱟᱹᱜᱤᱫ ᱞᱮ ᱦᱮᱡ ᱟᱠᱟᱱᱟ᱾ ᱛᱤᱱᱟᱹᱜ ᱵᱚ ᱡᱤᱨᱟᱹᱜᱼᱟ? ᱛᱤᱱᱟᱹᱜ ᱜᱷᱟᱹᱲᱤᱡ ᱵᱚ ᱡᱤᱨᱟᱹᱜᱼᱟ? ᱯᱟᱫᱩᱲ ᱠᱟᱛᱮ ᱵᱚ ᱦᱮᱡ᱾ ᱢᱤᱫ ᱜᱷᱟᱹᱲᱤ? ᱢᱤᱫ ᱜᱷᱟᱹᱲᱤ᱾ ᱟᱨ ᱱᱩᱭ ᱠᱩᱲᱤ ᱢᱟ ᱜᱟᱹᱰᱤ ᱨᱮ ᱫᱩᱲᱩᱵ ᱨᱮ ᱵᱟᱭ ᱞᱟᱸᱜᱟ, ᱞᱟᱸᱜᱟᱭᱮᱱᱟᱢ? ᱯᱟᱸᱪ ᱜᱟᱸᱰᱚ ᱴᱷᱤᱠ ᱠᱟᱛᱮ ᱫᱩᱲᱩᱵ ᱠᱟᱱᱟ᱾ ᱡᱟᱭ ᱥᱚ ᱥᱚ ᱛᱮ᱾ ᱟᱨ ᱵᱟᱹᱵᱩ ᱫᱚ ᱫᱩᱲᱩᱵ ᱫᱩᱲᱩᱵ ᱛᱮ ᱞᱟᱸᱜᱟᱣ ᱠᱟᱱᱟ ᱡᱟᱹᱱᱤᱡ, ᱱᱤᱛᱚᱜ ᱫᱚ ᱜᱤᱛᱤᱡᱚᱜ ᱠᱟᱱᱟ᱾ ᱚ, ᱛᱮᱦᱮᱧ ᱫᱚ ᱠᱟᱱᱟ ᱛᱚ 15 ᱟᱜᱚᱥᱴ᱾ ᱛᱚ ᱚᱱᱟ ᱵᱟᱠᱷᱨᱟ ᱱᱚᱜᱼᱚᱭ ᱤᱭᱟᱹ, ᱪᱮᱫ ᱠᱚ ᱢᱮᱛᱟᱜᱼᱟ, ᱯᱮᱠᱮᱴ ᱠᱚ ᱟᱹᱜᱩ ᱠᱮᱫᱟ᱾ हम सबका खोलेंगे। नहीं खोलो रे, उसी सब है। हाँ, एक साथ खोलो। घर लेके जाएगी दीदी। ᱟᱨ ᱱᱚᱣᱟ ᱥᱮ ᱥᱚᱨᱠᱟᱨᱤ ᱜᱮᱥᱴ ᱦᱟᱣᱩᱥ ᱠᱟᱱᱟ, ᱢᱚᱡᱽ ᱜᱮᱠᱚ ᱵᱮᱱᱟᱣ ᱠᱟᱜᱼᱟ᱾ इसमें तो जलेबी ही नहीं है। ᱴᱷᱤᱠ ᱴᱷᱟᱠ ᱵᱮᱰ ᱢᱮᱱᱟᱜᱼᱟ᱾ ᱟᱨ ᱱᱩᱠᱩ ᱜᱤᱫᱽᱨᱟᱹ, ᱱᱩᱭ ᱵᱟᱹᱵᱩ ᱫᱚ ᱡᱚᱛᱚ ᱦᱚᱲᱟᱜ ᱯᱮᱠᱮᱴ ᱮ ᱡᱷᱤᱡ ᱠᱟᱱᱟ᱾ इसमें जलेबी नहीं है। लो मामी, ये तुम्हारा है। ᱢᱟ, ᱟᱵᱮᱱ ᱫᱚ ᱵᱟᱵᱮᱱ ᱡᱚᱢ ᱮᱫᱟ? ᱦᱮᱸ, ᱢᱟ ᱥᱟᱵ ᱤᱫᱤ ᱛᱟᱢᱟ ᱦᱟᱸᱜ ᱛᱚᱵᱮ᱾ ᱟᱨ ᱵᱟᱹᱵᱩ ᱫᱚ ᱡᱚᱢᱮ ᱞᱟᱜᱟᱣ ᱠᱟᱱᱟ᱾ ᱛᱤᱢ ᱟᱹᱨᱩᱵ ᱮᱱᱟ? ᱦᱮᱸ? ᱦᱮᱸ᱾ ᱚᱠᱟᱨᱮᱢ ᱟᱹᱨᱩᱵ ᱮᱱᱟ? ᱚ᱾ ᱟᱹᱨᱩᱵ ᱟᱠᱟᱱ ᱜᱮᱭᱟ, ᱦᱮᱡ ᱥᱟᱶᱛᱮ ᱡᱚᱡᱚᱢᱮ ᱞᱟᱜᱟᱣ ᱠᱟᱱᱟ᱾ ᱥᱤᱵᱤᱞ ᱠᱟᱱᱟ? यहीं पे सांस फूलने लग गया तो ऊपर जाएंगे तुम लोग। चलो। ᱦᱮᱸ᱾ ᱛᱚ ᱱᱤᱛᱚᱜ ᱫᱚᱞᱮ ᱨᱟᱠᱟᱵᱚᱜ ᱠᱟᱱᱟ ᱱᱚᱣᱟ ᱵᱩᱨᱩ ᱨᱮ, ᱯᱟᱨᱟᱥᱱᱟᱛᱷ ᱵᱩᱨᱩ ᱨᱮᱱ ᱜᱮ ᱢᱟᱹᱡᱷᱤ᱾ ᱚᱠᱟ ᱥᱮᱫ ᱵᱚ ᱪᱟᱞᱟᱜ ᱠᱟᱱᱟ ᱱᱤᱛᱚᱜ? ᱢᱟᱹᱡᱷᱤ ᱛᱷᱟᱱ᱾ ᱢᱟᱹᱡᱷᱤ ᱛᱷᱟᱱ ᱴᱷᱮᱡ ᱞᱮ ᱪᱟᱞᱟᱜ ᱞᱟᱹᱜᱤᱫ᱾ ᱟᱨ ᱱᱮᱜᱮ ᱫᱮᱡ ᱨᱮᱜᱮ ᱞᱮ ᱞᱟᱸᱜᱟᱭᱮᱱᱟ᱾ ᱥᱮ ᱯᱷᱚ ᱞᱮ ᱥᱟᱦᱮᱫ ᱠᱟᱱᱟ᱾ ᱥᱮ ᱯᱷᱚ᱾ ᱱᱩᱠᱤᱱ ᱠᱤᱱ ᱛᱟᱭᱱᱚᱢ ᱠᱤᱱ ᱞᱟᱜ ᱞᱟᱹᱜᱤᱫ᱾ ᱯᱩᱨᱟᱹ ᱟᱹᱰᱤ ᱜᱷᱟᱱᱟ ᱡᱚᱝᱜᱚᱞ᱾ ᱚ, ᱚᱱᱮ ᱚᱱᱠᱟ ᱵᱟᱭᱤᱠ ᱛᱮᱠᱚ ᱤᱫᱤᱭᱮᱫ ᱠᱚᱣᱟ ᱦᱚᱲ ᱯᱩᱨᱟᱹ᱾ ᱢᱟᱱᱮ, ᱢᱚᱛᱞᱚᱵ, ᱛᱟᱲᱟᱢ ᱛᱮᱫᱚ ᱟᱹᱰᱤ ᱜᱷᱟᱹᱲᱤᱡ ᱞᱟᱜᱟᱜᱼᱟ ᱥᱮ, 3 ᱜᱷᱚᱱᱴᱟ ᱫᱮᱡᱚᱜ ᱞᱟᱹᱜᱤᱫ ᱞᱟᱜᱟᱜᱼᱟ, ᱟᱨ ᱯᱷᱮᱰᱚᱜ ᱨᱮ 3 ᱜᱷᱚᱱᱴᱟ᱾ ᱛᱚ ᱩᱥᱟᱹᱨᱟ ᱥᱮᱴᱮᱨᱚᱜ ᱞᱟᱹᱜᱤᱫ ᱚᱱᱮ ᱚᱱᱠᱟ ᱵᱟᱭᱤᱠ ᱠᱚ ᱦᱟᱭᱟᱨ ᱠᱟᱛᱮ ᱠᱚ ᱨᱟᱠᱟᱵᱚᱜ ᱠᱟᱱᱟ ᱦᱚᱲ᱾ ᱴᱷᱤᱠ ᱧᱮᱞᱮᱫ ᱠᱟᱱᱟᱞᱮ ᱦᱟᱸᱜ, ᱟᱞᱮ ᱦᱚᱸᱞᱮ ᱨᱟᱠᱟᱵᱚᱜᱼᱟ ᱥᱮ ᱵᱟᱞᱮ ᱨᱟᱠᱟᱵᱚᱜᱼᱟ, ᱠᱤᱭᱩᱸᱠᱤ ᱯᱩᱨᱟᱹ ᱞᱮᱴ ᱦᱩᱭᱩᱜ ᱠᱟᱱᱟ ᱱᱤᱛᱚᱜ ᱫᱚ᱾ ᱟᱨ ᱱᱚᱜᱼᱚᱭ ᱱᱚᱣᱟ ᱫᱚ ᱠᱟᱱ ᱛᱟᱵᱚᱱᱟ ᱟᱵᱚᱣᱟᱜ ᱢᱟᱨᱟᱝ ᱵᱩᱨᱩ ᱨᱮᱭᱟᱜ ᱫᱤᱥᱚᱢ ᱢᱟᱹᱡᱷᱤ ᱛᱷᱟᱱ᱾ ᱱᱚᱣᱟ ᱵᱚᱱᱫ ᱜᱮ ᱛᱟᱦᱮᱸ ᱠᱟᱱᱟ, ᱚᱱᱟᱛᱮ ᱵᱷᱤᱛᱨᱤ ᱫᱚ ᱵᱟᱞᱮ ᱵᱚᱞᱚ ᱫᱟᱲᱮᱭᱟᱫᱟ᱾ ᱵᱟᱦᱨᱮ ᱠᱷᱚᱡ ᱜᱮᱞᱮ ᱧᱮᱞ ᱵᱟᱲᱟ ᱠᱮᱫᱟ ᱟᱨ ᱯᱷᱳᱴᱳ ᱵᱟᱲᱟᱭᱮᱱᱟᱞᱮ᱾ ᱟᱨ ᱢᱤᱫ ᱜᱷᱟᱹᱲᱤᱡ ᱡᱤᱨᱟᱹᱣ ᱵᱟᱲᱟ ᱠᱟᱛᱮ, ᱯᱷᱳᱴᱳ ᱵᱟᱲᱟ ᱠᱟᱛᱮ ᱣᱟᱯᱟᱥ ᱟᱨᱦᱚᱸ ᱨᱩᱣᱟᱹᱲ ᱱᱟᱞᱮ᱾ ᱟᱨ ᱱᱤᱛᱚᱜ ᱫᱚ ᱫᱤᱥᱚᱢ ᱢᱟᱹᱡᱷᱤ ᱛᱷᱟᱱ ᱡᱚ ᱢᱮᱱᱟᱜᱼᱟ, ᱚᱱᱟ ᱧᱮᱞ ᱠᱟᱛᱮ ᱞᱮ ᱯᱷᱮᱰ ᱮᱱᱟ᱾ ᱯᱟᱨ ᱩᱱᱟᱹᱜ ᱥᱤᱛᱩᱝ ᱠᱟᱱᱟ ᱥᱮ, ᱟᱫᱚ ᱚᱱᱟᱛᱮ ᱟᱹᱰᱤ ᱥᱤᱛᱩᱝ᱾ ᱛᱤᱦᱤᱧ ᱫᱚ ᱵᱟᱝ ᱫᱟᱜ ᱟᱠᱟᱫᱟ, ᱨᱚᱡᱮ ᱫᱤᱱ ᱫᱟᱜ ᱵᱟᱲᱟᱭᱮᱫ ᱠᱟᱱᱟ, ᱛᱤᱦᱤᱧ ᱫᱚ ᱵᱟᱝ ᱫᱟᱜ ᱟᱠᱟᱫᱟ᱾ ᱟᱨ ᱥᱤᱛᱩᱝ ᱠᱟᱱᱟ ᱟᱹᱰᱤ ᱡᱳᱨ, ᱵᱟᱭᱤᱠ ᱛᱮᱠᱚ ᱨᱟᱠᱟᱵᱚᱜ ᱠᱟᱱᱟ, ᱵᱟᱭᱤᱠ ᱛᱮ 1 ᱜᱷᱚᱱᱴᱟ ᱨᱟᱠᱟᱵᱚᱜ ᱨᱮ ᱞᱟᱜᱟᱜ ᱠᱟᱱᱟ, ᱵᱟᱭᱤᱠ ᱛᱮᱦᱚᱸ ᱵᱚᱞᱮ᱾ ᱛᱚ ᱚᱱᱟ ᱤᱭᱟᱹᱛᱮ ᱧᱮᱞ ᱫᱟᱞᱮ ᱱᱤᱛᱚᱜ ᱢᱟ ᱟᱹᱰᱤ ᱥᱤᱛᱩᱝ ᱠᱟᱱᱟ, 1 ᱵᱟᱡᱮ ᱠᱟᱱᱟ, ᱛᱚ ᱟᱹᱭᱩᱵ ᱦᱟᱹᱵᱤᱡ ᱛᱮ ᱪᱮᱫ ᱞᱮᱠᱟ ᱵᱟᱠᱷᱟᱱ ᱦᱟᱸᱜ ᱱᱟᱛᱮ ᱡᱩᱫᱤ ᱢᱳᱥᱚᱢ ᱴᱷᱤᱠ ᱛᱟᱦᱮᱱ ᱠᱷᱟᱡ ᱦᱟᱸᱜ, ᱛᱚ ᱱᱟᱛᱮ ᱵᱮᱞᱟ ᱧᱚᱜ ᱦᱟᱸᱜ ᱞᱮ ᱨᱟᱠᱟᱵᱚᱜᱼᱟ, ᱟᱨ ᱵᱟᱠᱷᱟᱡ ᱫᱚ ᱦᱟᱸᱜ ᱧᱮᱞ ᱦᱩᱭᱩᱜᱼᱟ᱾ ᱱᱤᱭᱟᱹ ᱫᱷᱟᱣ ᱫᱚ ᱢᱚᱛᱞᱚᱵ ᱯᱟᱥᱮᱡ ᱵᱟᱹᱱᱩᱜᱼᱟ ᱟᱞᱮᱭᱟᱜ ᱱᱟᱥᱤᱵ ᱨᱮ ᱥᱮ ᱞᱚᱞᱤᱛᱟ? ᱦᱮᱸ᱾ ᱱᱤᱭᱟᱹ ᱫᱷᱟᱣ ᱫᱚ ᱱᱟᱥᱤᱵ ᱵᱟᱹᱱᱩᱜᱼᱟ ᱟᱞᱮ᱾ ᱩᱱᱤ ᱫᱤᱫᱤ ᱟᱹᱰᱤ ᱠᱩᱥᱤ ᱛᱮ ᱞᱚᱞᱤᱛᱟ ᱫᱤᱫᱤ ᱦᱚᱸᱞᱮ ᱟᱹᱜᱩ ᱠᱟᱫᱮᱭᱟ ᱢᱮᱱᱛᱮ᱾ ᱫᱮᱡᱚᱜ ᱟᱵᱚ ᱯᱟᱨᱟᱥᱱᱟᱛᱷ ᱨᱮ, ᱡᱷᱟᱲᱠᱷᱚᱸᱰ ᱨᱮᱭᱟᱜ ᱥᱚᱵᱥᱮ ऊंचा शिखर ᱨᱮ᱾ पहले हम लोग का ही था, पहले जैन लोग कब्जा कर लिया। ᱛᱚ ᱟᱫᱚ ᱚᱱᱟᱛᱮ ᱱᱤᱛᱚᱜ ᱫᱚ ᱚᱠᱟ ᱥᱮᱫ ᱪᱚ ᱟᱨᱦᱚᱸ ᱠᱚ ᱤᱫᱤᱭᱮᱫ ᱞᱮᱭᱟ, ᱟᱨᱦᱚᱸ ᱢᱚᱱᱫᱤᱨ ᱚᱠᱟ ᱠᱚᱨᱮ ᱦᱮᱱᱟᱜᱼᱟ ᱪᱮᱫ ᱠᱚ, ᱚᱱᱟ ᱠᱚ ᱦᱟᱸᱜ ᱧᱮᱞ ᱦᱩᱭᱩᱜᱼᱟ᱾ ᱪᱤᱠᱟᱹᱜ ᱠᱟᱱ ᱛᱟᱞᱮ ᱪᱚ ᱱᱤᱭᱟᱹ ᱫᱚ᱾ ᱟᱨ ᱦᱚᱸᱜᱼᱚᱭ ᱱᱚᱰᱮ ᱢᱟ ᱟᱹᱰᱤ ᱞᱟᱹᱴᱩ ᱟᱨᱦᱚᱸ ᱱᱚᱣᱟᱴᱟᱜ ᱤᱭᱟᱹ ᱡᱮᱱ ᱫᱷᱚᱨᱚᱢ ᱣᱟᱞᱟ ᱢᱚᱱᱫᱤᱨ ᱠᱟᱱᱟ ᱯᱟᱥᱮᱡ, ᱱᱚᱣᱟᱴᱟᱜ ᱫᱚ ᱟᱹᱰᱤ ᱞᱟᱹᱴᱩ ᱠᱚ ᱵᱮᱱᱟᱣ ᱠᱟᱜᱼᱟ᱾ ᱟᱨ ᱦᱟᱱᱮ ᱵᱩᱨᱩ ᱢᱟ ᱠᱷᱟᱹᱞᱤ ᱞᱮ ᱠᱚᱭᱚᱜ ᱠᱟᱱᱟ ᱱᱮᱥ ᱱᱤᱭᱟᱹ ᱫᱷᱟᱣ ᱫᱚ᱾ ᱟᱨ ᱢᱤᱫ ᱫᱷᱟᱣ ᱦᱤᱡᱩᱜ ᱦᱩᱭᱩᱜᱼᱟ ᱫᱮᱡᱚᱜ ᱞᱟᱹᱜᱤᱫ ᱫᱚ᱾ ᱢᱮᱱ ᱫᱟᱠᱚ ᱥᱮ ᱱᱤᱛᱚᱜ ᱫᱚᱠᱚ ᱨᱩᱣᱟᱹᱲ ᱦᱟᱸᱜ ᱥᱮᱛᱟᱜ ᱵᱮᱞᱟ, ᱥᱮᱛᱟᱜ ᱵᱮᱞᱟ ᱫᱮᱡ ᱞᱮᱱᱠᱷᱟᱡ ᱟᱨ ᱱᱤᱛ ᱛᱮᱫᱚ ᱨᱩᱣᱟᱹᱲ ᱯᱷᱮᱰᱚᱜ, ᱛᱚ ᱚᱱᱟᱜᱮ ᱢᱚᱡᱽ ᱟᱹᱭᱠᱟᱹᱜᱼᱟ᱾ इतना छोटा दिख रहा है। हाँ? इतना छोटा। छोटा दिख रहा है आपको? ᱩᱱᱤ ᱜᱤᱫᱽᱨᱟᱹ ᱫᱚ ᱪᱷᱳᱴᱟ ᱫᱤᱠᱷᱮᱣᱟᱭ ᱠᱟᱱᱟ᱾ नॉर्मल पहाड़ जैसा ही तो है। हाँ? ये बहुत बड़ा है। हाँ, ऊंचा है, ऊंचा। चलते हुए आप ना सीधा लगेगा ऐसे। हाँ, ऊंचा दिखता है नजदीक, हाँ। ᱚᱱᱮ ᱚᱱᱠᱟ ᱮᱠᱫᱚᱢ ᱛᱮᱦᱮᱧ ᱫᱚ ᱴᱷᱟᱭ ᱴᱷᱟᱭ ᱥᱤᱛᱩᱝ ᱠᱟᱜᱼᱟ᱾ ᱟᱨ ᱚᱱᱟ ᱢᱚᱱᱫᱤᱨ ᱦᱚᱸᱞᱮ ᱧᱮᱞ ᱟᱹᱜᱩ ᱠᱮᱫᱟ᱾ ᱱᱤᱛᱚᱜ ᱫᱚ ᱢᱮᱱᱠᱷᱟᱱ ᱟᱹᱰᱤ ᱡᱚᱵᱚᱨᱫᱚᱥᱛ ᱜᱚᱨᱚᱢ ᱠᱟᱱᱟ, ᱵᱟᱨ ᱵᱟᱨ ᱜᱚᱨᱚᱢ ᱜᱚᱨᱚᱢ᱾ ᱟᱨ ᱩᱱᱟᱹᱜ ᱫᱤᱱ ᱵᱟᱫ ᱛᱮᱦᱮᱧ ᱯᱷᱟᱸᱠᱟᱣ ᱠᱟᱫᱟ, ᱚᱱᱠᱟ ᱯᱷᱟᱸᱠᱟᱣ ᱠᱟᱜ ᱵᱚᱞᱮ ᱵᱮᱥ ᱛᱮ ᱪᱮᱫ ᱦᱚᱸ ᱵᱟᱞᱮ ᱧᱮᱞ ᱫᱟᱲᱮᱭᱟᱜ ᱠᱟᱱᱟ᱾ ᱟᱨ ᱵᱷᱤᱛᱨᱤ ᱨᱮᱢᱟ ᱯᱷᱳᱴᱳ ᱵᱟᱠᱚ ᱯᱷᱳᱴᱳ ᱦᱚᱪᱚ ᱠᱟᱱ, ᱵᱷᱤᱰᱤᱭᱳ ᱫᱚ ᱪᱮᱫ ᱠᱚ ᱵᱮᱱᱟᱣ ᱦᱚᱪᱚ, ᱛᱚ ᱚᱱᱟᱛᱮ ᱠᱷᱟᱹᱞᱤ ᱞᱮ ᱧᱮᱞ ᱟᱹᱜᱩ ᱠᱮᱫᱟ᱾ ᱪᱮᱫ ᱞᱮᱠᱟᱢ ᱧᱮᱞ ᱠᱮᱫᱟ ᱞᱟᱞᱤᱛᱟ ᱫᱤᱫᱤ? ᱢᱚᱡᱽ ᱜᱮ᱾ ᱢᱚᱡᱽ ᱜᱮ, ᱦᱟᱝ? ᱢᱚᱡᱽ ᱜᱮ ᱧᱮᱞᱚᱜ ᱠᱟᱱᱟ, ᱢᱚᱡᱽ ᱜᱮᱠᱚ ᱵᱮᱱᱟᱣ ᱠᱟᱫᱟ᱾ ᱟᱨᱦᱚᱸ ᱚᱠᱟ ᱥᱮᱫ ᱪᱚ ᱦᱟᱸᱜ ᱠᱚ ᱤᱫᱤᱭᱮᱫ ᱞᱮᱭᱟ ᱱᱤᱛᱚᱜ ᱫᱚ᱾ ᱱᱚᱸᱰᱮ ᱫᱚ ᱦᱤᱡᱩᱜ ᱠᱷᱟᱱ ᱥᱮ ᱥᱮᱛᱟᱜ ᱵᱮᱞᱟ ᱨᱮ, ᱵᱟᱠᱷᱟᱱ ᱟᱹᱭᱩᱵ ᱵᱮᱞᱟ, ᱛᱚᱵᱮ ᱜᱮ, ᱵᱟᱠᱷᱟᱡ ᱫᱚ ᱤᱭᱟᱹ᱾ ᱟᱨ ᱵᱩᱨᱩ ᱨᱮ ᱫᱮᱡᱚᱜ ᱠᱷᱟᱱ ᱫᱚ ᱥᱮᱛᱟᱜ ᱵᱮᱞᱟ, ᱟᱨ ᱥᱮ ᱫᱟᱬᱟ ᱵᱟᱲᱟᱭ ᱞᱟᱹᱜᱤᱫ ᱠᱷᱟᱡ ᱫᱚ ᱟᱹᱭᱩᱵ ᱵᱮᱞᱟ ᱦᱚᱸ ᱴᱷᱤᱠ ᱜᱮᱭᱟ᱾ ᱟᱨ ᱯᱩᱨᱟᱹ ᱠᱤᱱ ᱯᱷᱳᱴᱳᱭᱮᱱᱟ, ᱨᱤᱞᱥ ᱠᱤᱱ ᱵᱮᱱᱟᱣ ᱠᱮᱫᱟ ᱵᱟᱝ? ᱦᱮᱸ, ᱨᱤᱞᱥ ᱵᱟᱝ? क्या, कहाँ रोक दिए? हाँ?